ᱢᱟᱛᱟᱡᱤ ᱫᱮᱣ ᱫᱮᱵᱚᱱ ᱠᱚᱞᱭᱟᱱ ᱵᱚᱲᱚ ᱛᱷᱟᱱᱟ ᱢᱚᱦᱟᱥᱚᱭ᱾ ᱯᱚᱪᱷᱤᱢ ᱵᱟᱝᱞᱟ ᱯᱚᱱᱚᱛ ᱯᱩᱨᱩᱞᱤᱭᱟᱹ ᱡᱮᱞᱟ ᱨᱮᱭᱟᱜ ᱵᱳᱨᱳ ᱛᱷᱟᱱᱟ ᱟᱣᱛᱟ ᱨᱮ ᱢᱮᱱᱟᱜ ᱡᱟᱢᱵᱚᱱᱤ ᱯᱷᱩᱴᱵᱚᱞ ᱰᱟᱹᱦᱤ ᱨᱮ ᱯᱟᱨᱚᱢᱮᱱ 22 ᱚᱠᱴᱳᱵᱚᱨ ᱦᱤᱞᱳᱜ ᱵᱚᱸᱜᱟ ᱛᱟᱞᱟᱣ ᱟᱠᱟᱱ ᱟᱭᱳ ᱵᱟᱵᱟ, ᱦᱟᱱᱦᱟᱨ ᱦᱚᱧᱦᱟᱨ ᱩᱭᱦᱟᱹᱨ ᱛᱮ ᱨᱮᱸᱜᱮᱡ ᱱᱟᱪᱟᱨ ᱦᱚᱲ ᱠᱚ ᱞᱩᱜᱽᱲᱤ ᱞᱟᱯᱚ ᱫᱟᱱ ᱥᱟᱶᱛᱮ ᱢᱤᱫ ᱞᱟᱠᱪᱟᱨ ᱟᱠᱷᱲᱟ ᱥᱟᱯᱲᱟᱣ ᱞᱮᱱᱟ᱾ ᱠᱳᱞᱠᱟᱛᱟ ᱱᱟᱜᱽᱨᱟᱦᱟ ᱨᱮ ᱪᱟᱹᱠᱨᱤ ᱠᱟᱱ ᱢᱟᱱᱚᱛᱟᱱ ᱯᱚᱫᱽᱫᱚᱞᱳᱪᱚᱱ ᱢᱩᱨᱢᱩ ᱟᱨ ᱟᱡᱤᱡ ᱚᱲᱟᱜ ᱮᱨᱟ ᱵᱟᱦᱟᱢᱚᱱᱤ ᱢᱩᱨᱢᱩᱣᱟᱜ ᱠᱩᱨᱩᱢᱩᱴᱩ ᱛᱮ ᱡᱳᱜᱤᱱᱫᱨᱚᱱᱟᱛᱷ ᱢᱩᱨᱢᱩ, ᱯᱩᱛᱩᱞ ᱢᱩᱨᱢᱩ, ᱜᱳᱵᱤᱱᱫᱚ ᱥᱚᱨᱮᱱ ᱟᱨ ᱠᱷᱤᱨᱤ ᱥᱚᱨᱮᱱ ᱩᱭᱦᱟᱹᱨ ᱛᱮ ᱚᱱᱟ ᱟᱠᱷᱲᱟ ᱥᱟᱯᱲᱟᱣ ᱞᱮᱱᱟ᱾ ᱥᱟᱱᱟᱢ ᱞᱮᱠᱟᱱᱟᱜ ᱠᱟᱹᱢᱤ ᱦᱚᱨᱟ ᱧᱮᱞ ᱥᱟᱢᱴᱟᱣ ᱨᱮ ᱥᱮ ᱥᱟᱹᱦᱤᱡᱩᱦᱤ ᱨᱮᱠᱚ ᱛᱟᱦᱮᱸ ᱠᱟᱱᱟ ᱟᱹᱠᱷᱤ ᱨᱩᱯᱟᱹᱞ ᱜᱟᱶᱛᱟ ᱥᱤᱢᱵᱤᱨ ᱨᱮᱱ ᱠᱚᱲᱟ ᱠᱩᱲᱤ ᱠᱚ᱾ ᱱᱮᱣᱛᱟ ᱯᱮᱲᱟ ᱞᱮᱠᱟᱛᱮ ᱥᱮᱴᱮᱨ ᱮ ᱛᱟᱦᱮᱸ ᱠᱟᱱᱟ ᱵᱳᱨᱳ ᱛᱷᱟᱱᱟ ᱨᱮᱱ ᱳᱥᱤ ᱥᱟᱶᱛᱮ ᱥᱩᱨ ᱥᱩᱯᱩᱨ ᱨᱮᱱ ᱟᱭᱢᱟ ᱜᱟᱹᱠᱷᱩᱲᱟᱱ ᱜᱚᱢᱠᱮ ᱠᱚ᱾ ᱪᱚᱞᱚ ᱮᱱᱠᱷᱟᱱ ᱟᱞᱮ ᱨᱮᱱ ᱨᱤᱯᱳᱨᱴᱟᱨ ᱱᱟᱨᱟᱭᱚᱱ ᱦᱮᱢᱵᱨᱚᱢᱟᱜ ᱨᱤᱯᱳᱨᱴ ᱞᱮᱠᱟᱛᱮ ᱚᱸᱰᱮᱱᱟᱜ ᱠᱷᱚᱵᱚᱨ ᱵᱚᱱ ᱵᱟᱲᱟᱭ ᱞᱮᱜᱮ᱾ ᱡᱚᱦᱟᱨ, ᱥᱟᱱᱛᱟᱲᱤ ᱱᱤᱭᱩᱡᱽ ᱪᱮᱱᱮᱞ ᱯᱟᱦᱴᱟ ᱥᱮᱫ ᱠᱷᱚᱱ ᱟᱯᱮ ᱥᱟᱱᱟᱢ ᱠᱚ ᱥᱟᱹᱜᱩᱱ ᱡᱚᱦᱟᱨ᱾ ᱛᱮᱦᱮᱧ ᱫᱚ ᱛᱟᱨᱟᱥᱤᱧ ᱵᱮᱲᱟ, ᱵᱤᱫᱟᱹᱭᱚᱜ ᱠᱟᱱᱟ ᱥᱤᱧ ᱵᱮᱲᱟ᱾ ᱟᱨ ᱥᱟᱱᱛᱟᱲᱤ ᱱᱤᱭᱩᱡᱽ ᱪᱮᱱᱮᱞ ᱫᱚ ᱦᱮᱡ ᱮᱱᱟ ᱯᱩᱨᱩᱞᱤᱭᱟᱹ ᱡᱮᱞᱟ ᱨᱮᱭᱟᱜ ᱵᱟᱱᱫᱩᱣᱟᱱ ᱛᱷᱟᱱᱟ ᱡᱟᱯᱟᱜ ᱨᱮ ᱡᱟᱢᱵᱚᱱᱤ ᱧᱩᱛᱩᱢᱟᱱ ᱯᱷᱩᱴᱵᱚᱞ ᱰᱟᱹᱦᱤ᱾ ᱱᱚᱰᱮ ᱧᱮᱞᱚᱜ ᱠᱟᱱᱟ ᱟᱵᱚ ᱠᱷᱮᱨᱣᱟᱞ ᱵᱚᱭᱦᱟ ᱠᱚᱨᱤᱡ ᱜᱮ ᱢᱤᱫ ᱵᱚᱭᱦᱟ, ᱡᱟᱦᱟᱸᱭ ᱧᱩᱛᱩᱢ ᱫᱚ ᱯᱚᱫᱽᱫᱚᱞᱳᱪᱚᱱ ᱢᱩᱨᱢᱩ᱾ ᱩᱱᱤ ᱫᱚ ᱟᱡᱨᱮᱱ ᱵᱚᱸᱜᱟ ᱛᱟᱞᱟ ᱟᱠᱟᱱ ᱟᱭᱳ ᱵᱟᱵᱟ ᱧᱩᱛᱩᱢ ᱛᱮ ᱟᱨ ᱦᱟᱱᱦᱟᱨ ᱦᱚᱧᱦᱟᱨ ᱧᱩᱛᱩᱢ ᱛᱮ ᱟᱵᱚ ᱠᱷᱮᱨᱣᱟᱞ ᱠᱚᱨᱮᱱ ᱜᱮ ᱱᱟᱪᱟᱨ ᱱᱤᱫᱷᱟᱹᱱ ᱟᱠᱟᱱ, ᱫᱩᱠ ᱟᱠᱟᱱ ᱦᱚᱲ ᱠᱚ ᱥᱚᱦᱨᱟᱭ ᱪᱟᱸᱫᱳ ᱢᱟᱲᱟᱝ ᱨᱮ ᱞᱩᱜᱽᱲᱤ ᱞᱟᱯᱚ ᱮᱢ ᱠᱟᱛᱮ ᱩᱱᱠᱩᱣᱟᱜ ᱢᱚᱱᱮ ᱨᱮ ᱢᱤᱫ ᱰᱚᱸᱰᱮᱠ ᱞᱟᱸᱫᱟ ᱥᱟᱨᱥᱟᱣ ᱞᱟᱹᱜᱤᱫ ᱮ ᱠᱩᱨᱩᱢᱩᱴᱩ ᱟᱠᱟᱫᱟ᱾ ᱚᱱᱟᱛᱮ ᱱᱚᱰᱮ ᱩᱱᱠᱩᱣᱟᱜ ᱧᱩᱛᱩᱢ ᱧᱮᱞᱚᱜ ᱠᱟᱱᱟ, ᱩᱱᱤ ᱨᱮᱱ ᱟᱡ ᱵᱟᱵᱟ ᱫᱚ ᱵᱚᱸᱜᱟ ᱛᱟᱞᱟ ᱟᱠᱟᱱ ᱡᱳᱜᱮᱱᱫᱨᱚᱱᱟᱛᱷ ᱢᱩᱨᱢᱩ, ᱟᱭᱳ ᱯᱩᱛᱩᱞ ᱢᱩᱨᱢᱩ, ᱩᱱᱤ ᱨᱮᱱ ᱦᱚᱧᱦᱟᱨ ᱵᱟᱵᱟ ᱡᱟᱦᱟᱸᱭ ᱫᱚ ᱜᱳᱵᱤᱱᱫᱚ ᱥᱚᱨᱮᱱ, ᱩᱱᱤ ᱨᱮᱱ ᱦᱟᱱᱦᱟᱨ ᱵᱩᱰᱷᱤ ᱡᱟᱦᱟᱸᱭ ᱫᱚ ᱠᱷᱤᱨᱤ ᱥᱚᱨᱮᱱ᱾ ᱱᱩᱠᱩ ᱠᱷᱤᱨᱤ ᱥᱚᱨᱮᱱ ᱟᱨ ᱦᱚᱧᱦᱟᱨ ᱵᱟᱵᱟ ᱜᱳᱵᱤᱱᱫᱚ ᱥᱚᱨᱮᱱ, ᱡᱳᱜᱮᱱᱫᱨᱚᱱᱟᱛᱷ ᱢᱩᱨᱢᱩ ᱟᱡ ᱨᱮᱱ ᱵᱟᱵᱟ, ᱯᱩᱛᱩᱞ ᱢᱩᱨᱢᱩ ᱟᱡ ᱨᱮᱱ ᱟᱭᱳ, ᱱᱩᱠᱩ ᱠᱚ ᱧᱩᱛᱩᱢ ᱛᱮ ᱟᱵᱚ ᱠᱷᱮᱨᱣᱟᱞ ᱠᱚ ᱢᱩᱫᱽᱨᱮ ᱯᱳᱭᱞᱳ ᱧᱮᱞᱚᱜ ᱠᱟᱱᱟ ᱡᱮ ᱱᱚᱝᱠᱟᱱ ᱢᱤᱫ ᱵᱚᱞ ᱰᱟᱹᱦᱤ ᱦᱚᱲ ᱮ ᱡᱟᱣᱨᱟ ᱟᱠᱟᱫ ᱠᱚᱣᱟ, ᱚᱸᱰᱮ ᱯᱟᱛᱟ ᱠᱚ ᱮᱱᱮᱡ ᱠᱟᱱᱟ, ᱨᱟᱹᱥᱠᱟᱹᱭᱮᱫᱼᱟ ᱠᱚ ᱟᱨ ᱩᱱᱠᱩ ᱞᱟᱹᱜᱤᱫ ᱛᱮ ᱥᱤᱨᱯᱟᱹ ᱦᱚᱸᱭ ᱪᱟᱞᱮᱜᱼᱟ᱾ ᱪᱮᱫ ᱥᱤᱨᱯᱟᱹᱭ ᱪᱟᱞᱮᱜᱼᱟ, ᱚᱱᱟ ᱛᱟᱭᱚᱢ ᱫᱟᱨᱟᱢ ᱛᱮᱵᱚᱱ ᱧᱮᱞᱟ᱾ ᱪᱮᱫ ᱞᱮᱠᱟ ᱯᱟᱛᱟ ᱠᱚ ᱮᱱᱮᱡ ᱠᱟᱱᱟ, ᱪᱮᱫ ᱞᱮᱠᱟ ᱠᱚ ᱨᱟᱹᱥᱠᱟᱹᱭᱮᱫᱟ ᱠᱷᱮᱨᱣᱟᱞ ᱠᱚ, ᱫᱮᱞᱟ ᱮᱱᱠᱷᱟᱱ ᱵᱚᱱ ᱧᱮᱞ ᱞᱮᱜᱮ᱾ ᱢᱟ ᱮᱱᱠᱷᱟᱱ ᱟᱯᱮ ᱦᱚᱸ ᱥᱟᱱᱟᱢ ᱠᱚ ᱠᱚᱭᱚᱜ ᱨᱮ ᱛᱟᱦᱮᱱ ᱯᱮ ᱮᱠᱮᱱ ᱥᱟᱱᱛᱟᱲᱤ ᱱᱤᱭᱩᱡᱽ᱾ ᱡᱚᱦᱟᱨ ᱫᱤᱥᱚᱢ ᱡᱟᱠᱟᱛ ᱨᱮᱱ ᱥᱟᱱᱟᱢ ᱠᱷᱮᱨᱣᱟᱞ ᱵᱚᱭᱦᱟ ᱵᱚᱦᱤᱱ ᱠᱚ, ᱥᱟᱱᱛᱟᱞᱤ ᱱᱤᱭᱩᱡᱽ ᱪᱮᱱᱮᱞ ᱯᱟᱦᱴᱟ ᱥᱮᱫ ᱠᱷᱚᱱ ᱟᱯᱮ ᱥᱟᱱᱟᱢ ᱠᱚ ᱛᱮᱦᱮᱧ ᱫᱚ ᱥᱟᱹᱜᱩᱱ ᱡᱚᱦᱟᱨ᱾ ᱛᱮᱦᱮᱧ ᱫᱚ ᱥᱟᱱᱛᱟᱞᱤ ᱱᱤᱭᱩᱡᱽ ᱪᱮᱱᱮᱞ ᱮ ᱦᱮᱡ ᱟᱠᱟᱱᱟ ᱡᱟᱢᱵᱚᱱᱤ ᱧᱩᱛᱩᱢᱟᱱ ᱢᱤᱫ ᱯᱷᱩᱴᱵᱚᱞ ᱰᱟᱹᱦᱤ ᱨᱮ᱾ ᱱᱚᱰᱮ ᱢᱮᱱᱟᱭᱟ ᱟᱵᱚ ᱠᱷᱮᱨᱣᱟᱞ ᱠᱚᱨᱮᱱ ᱜᱮ ᱢᱤᱫ ᱵᱚᱭᱦᱟ, ᱡᱟᱦᱟᱸᱭ ᱫᱚ ᱟᱭᱟᱜ ᱡᱤᱭᱚᱱ ᱨᱮᱱᱟᱜ ᱟᱹᱰᱤ ᱟᱭᱢᱟ ᱠᱟᱛᱷᱟ ᱫᱤᱥᱚᱢ ᱦᱚᱲ ᱥᱟᱢᱟᱝ ᱨᱮ ᱞᱟᱹᱭ ᱥᱚᱫᱚᱨ ᱟᱠᱟᱫᱼᱟᱭ᱾ ᱟᱫᱚ ᱩᱱᱤ ᱥᱟᱶ ᱵᱚᱱ ᱩᱯᱨᱩᱢᱚᱜᱼᱟ, ᱩᱱᱤ ᱥᱟᱶ ᱵᱚᱱ ᱵᱩᱡᱷᱟᱹᱣᱟ ᱡᱮ ᱪᱮᱫ ᱠᱷᱟᱹᱛᱤᱨ ᱛᱮ ᱱᱩᱱ ᱢᱟᱨᱟᱝ ᱥᱴᱮᱡᱽ ᱵᱮᱱᱟᱣ ᱟᱠᱟᱱᱟ ᱟᱨ ᱪᱮᱫ ᱦᱩᱫᱤᱥ ᱫᱤᱥᱟᱹ ᱟᱛᱮ, ᱚᱠᱟ ᱢᱚᱱᱮ ᱠᱟᱛᱮ ᱪᱮᱫ ᱮ ᱠᱟᱹᱢᱤ ᱦᱚᱨᱟ, ᱪᱮᱫ ᱞᱮᱠᱟᱱ ᱠᱟᱹᱢᱤ ᱦᱚᱨᱟᱭ ᱥᱟᱵ ᱟᱠᱟᱫᱼᱟ᱾ ᱜᱚᱢᱠᱮ, ᱡᱚᱦᱟᱨ ᱜᱮ ᱥᱟᱱᱛᱟᱲᱤ ᱱᱤᱭᱩᱡᱽ ᱪᱮᱱᱮᱞ᱾ ᱡᱚᱦᱟᱨ ᱜᱮ, ᱡᱚᱦᱟᱨ ᱜᱮ᱾ ᱧᱩᱛᱩᱢ ᱫᱚ? ᱧᱩᱛᱩᱢ ᱫᱚ ᱯᱚᱫᱽᱫᱚᱞᱳᱪᱚᱱ ᱢᱩᱨᱢᱩ᱾ ᱚᱲᱟᱜ ᱛᱤᱧ ᱫᱚ ᱱᱚᱣᱟ ᱥᱤᱢᱵᱤᱨ ᱨᱮ᱾ ᱟᱨ ᱦᱚᱯᱚᱱ ᱦᱚᱯᱚᱱ ᱜᱤᱧ ᱪᱟᱹᱠᱨᱤ ᱛᱟᱵᱚᱱᱟ, ᱢᱟᱱᱮ ᱢᱟᱨᱟᱝ ᱱᱟᱜᱟᱨ ᱠᱳᱞᱠᱟᱛᱟ ᱨᱮ᱾ ᱛᱮᱦᱮᱧ ᱱᱚᱰᱮ ᱫᱚᱢᱮᱞ ᱫᱚᱢᱮᱞ ᱦᱚᱲ ᱠᱚ ᱡᱟᱣᱨᱟ ᱟᱠᱟᱱᱟ᱾ ᱱᱚᱣᱟ ᱡᱟᱣᱨᱟ ᱨᱮᱱᱟᱜ ᱡᱚᱥ ᱫᱚ ᱥᱮ ᱱᱮᱣᱛᱟ ᱫᱚ ᱚᱠᱚᱭ ᱯᱟᱦᱴᱟ ᱠᱷᱚᱱ ᱦᱮᱡ ᱟᱠᱟᱱᱟ? ᱱᱚᱣᱟ ᱫᱚ ᱱᱚᱝᱠᱟ ᱜᱮ ᱩᱭᱦᱟᱹᱨ ᱛᱟᱦᱮᱸ ᱠᱟᱱ ᱛᱤᱧᱟᱹ᱾ ᱤᱧ ᱫᱚ ᱟᱹᱰᱤ ᱨᱮᱸᱜᱮᱡ ᱚᱲᱟᱜ ᱨᱤᱧ ᱡᱚᱱᱢᱚ ᱟᱠᱟᱱᱟ᱾ ᱢᱤᱫ ᱵᱮᱲᱟ ᱡᱚᱢᱤᱧ ᱧᱟᱢᱮᱫ ᱛᱟᱦᱮᱱ ᱠᱷᱟᱱ ᱢᱤᱫ ᱵᱮᱲᱟ ᱫᱚ ᱵᱟᱝ᱾ ᱱᱚᱣᱟ ᱩᱭᱦᱟᱹᱨ ᱠᱟᱛᱮᱫ ᱜᱮ ᱤᱧ ᱟᱭᱳ ᱵᱟᱵᱟᱣᱟᱜ ᱫᱤᱥ ᱦᱩᱫᱤᱥ ᱟᱨ ᱦᱚᱧᱦᱟᱨᱤᱧ ᱛᱟᱹᱠᱤᱱᱟᱜ ᱛᱟᱭᱚᱢ ᱨᱮᱦᱚᱸ ᱴᱷᱮᱞᱟᱣ ᱜᱚᱲᱚ᱾ ᱛᱮᱦᱮᱧ ᱵᱚᱸᱜᱟ ᱛᱟᱞᱟ ᱟᱠᱟᱱ ᱯᱩᱯᱩᱱ ᱦᱚᱲᱟᱜ ᱧᱩᱛᱩᱢ ᱧᱮᱞᱚᱜ ᱠᱟᱱᱟ, ᱩᱱᱠᱩ ᱠᱚᱫᱚ ᱚᱠᱚᱭ ᱠᱚ ᱠᱟᱱᱟ ᱠᱚ? ᱦᱮᱸ, ᱚᱱᱟᱜᱮ ᱵᱚᱸᱜᱟ ᱛᱟᱞᱟᱣ ᱟᱠᱟᱱ ᱡᱟᱦᱟᱸ ᱜᱩᱨ ᱟᱠᱟᱱ ᱵᱟᱵᱟ ᱡᱳᱜᱤᱱᱫᱨᱚᱱᱟᱛᱷ ᱢᱩᱨᱢᱩ, ᱟᱭᱳ ᱯᱩᱛᱩᱞ ᱢᱩᱨᱢᱩ, ᱜᱩᱨ ᱟᱠᱟᱱ ᱜᱳᱵᱤᱱᱫᱚ ᱥᱚᱨᱮᱱ ᱦᱚᱧᱦᱟᱨ ᱵᱟᱵᱟ, ᱜᱩᱨ ᱟᱠᱟᱱ ᱠᱷᱮᱨᱤ ᱥᱚᱨᱮᱱ ᱦᱟᱱᱦᱟᱨᱤᱧ ᱟᱭᱳ, ᱱᱩᱠᱩ ᱩᱭᱦᱟᱹᱨ ᱠᱟᱛᱮᱫ ᱫᱚ ᱪᱮᱫᱟᱜ ᱤᱧ ᱠᱚᱨᱟᱣ ᱠᱮᱫᱟ, ᱱᱚᱣᱟ ᱜᱤᱧ ᱞᱟᱹᱭ ᱥᱚᱫᱚᱨ ᱮᱫᱟ᱾ ᱱᱚᱝᱠᱟ ᱜᱮ ᱩᱭᱦᱟᱹᱨ ᱛᱤᱧ, ᱵᱟᱵᱟ ᱟᱭᱳ ᱵᱟᱹᱠᱤᱱ ᱛᱟᱦᱮᱸ ᱞᱮᱱᱠᱷᱟᱱ ᱱᱚᱣᱟ ᱫᱷᱟᱹᱲᱤ ᱫᱷᱩᱨᱛᱤ ᱨᱮ ᱵᱟᱹᱧ ᱞᱮᱵᱮᱫ ᱠᱮᱭᱟ᱾ ᱟᱨ ᱩᱱᱠᱩᱣᱟᱜ ᱪᱚᱜ ᱪᱮᱨᱮᱡ ᱛᱤᱧ ᱦᱟᱨᱟᱭᱮᱱᱟ᱾ ᱟᱨ ᱥᱠᱩᱞ ᱰᱟᱹᱦᱤ ᱠᱚ ᱤᱫᱤ ᱠᱤᱫᱤᱧᱟ ᱠᱟᱹᱴᱤᱡ ᱨᱮ᱾ ᱵᱟᱵᱟ ᱦᱚᱸ ᱱᱚᱝᱠᱟ ᱜᱮ ᱠᱩᱞᱦᱤ ᱨᱤᱧ ᱠᱷᱮᱞᱟ᱾ ᱟᱫᱚᱭ ᱢᱮᱱᱫᱟ, "ᱦᱮᱸᱭᱟ ᱵᱟᱹᱵᱩ, ᱠᱟᱹᱴᱤᱡ ᱯᱟᱲᱦᱟᱜ ᱛᱟᱞᱟᱝ ᱢᱮᱥᱮ, ᱡᱩᱫᱤᱢ ᱦᱚᱲᱚᱜ ᱠᱷᱟᱱ᱾" ᱩᱱᱠᱤᱱ ᱟᱭᱳ ᱵᱟᱵᱟ ᱡᱩᱫᱤ ᱵᱟᱹᱠᱤᱱ ᱛᱟᱦᱮᱸ ᱠᱚᱜᱼᱟ, ᱛᱮᱦᱮᱧ ᱦᱚᱭᱛᱳ ᱯᱚᱲᱟᱥᱩᱱᱟ ᱥᱮ ᱛᱮᱦᱮᱧ ᱡᱟᱦᱟᱸ ᱢᱟᱨᱟᱝ ᱱᱟᱜᱟᱨ ᱠᱳᱞᱠᱟᱛᱟ ᱨᱤᱧ ᱪᱟᱹᱠᱨᱤᱭᱮᱫ ᱛᱟᱵᱚᱱᱟ᱾ ᱟᱢ ᱞᱮᱠᱟᱜᱮ ᱟᱹᱰᱤ ᱟᱭᱢᱟ ᱦᱚᱲ ᱠᱚ ᱪᱟᱹᱠᱨᱤ ᱠᱟᱱᱟ ᱱᱚᱝᱠᱟᱱ ᱱᱟᱯᱟᱭ ᱱᱟᱯᱟᱭ ᱫᱚᱯᱛᱚᱨ ᱨᱮ᱾ ᱟᱫᱚ ᱛᱮᱦᱮᱧ ᱟᱢ ᱧᱮᱞ ᱮᱱᱟ, ᱟᱞᱮ ᱛᱤᱠᱤᱱ ᱵᱮᱲᱟ ᱠᱷᱚᱱ ᱜᱮ ᱪᱮᱱᱮᱞ ᱯᱟᱦᱴᱟ ᱥᱮᱫ ᱠᱷᱚᱱ ᱞᱮ ᱦᱮᱡ ᱟᱠᱟᱱᱟ᱾ ᱚᱸᱰᱮ ᱧᱮᱞ ᱮᱱᱟ ᱟᱹᱰᱤ ᱟᱭᱢᱟ ᱦᱚᱲ ᱠᱚᱜᱮ ᱟᱵᱚᱨᱮᱱ ᱟᱭᱳ ᱦᱚᱲ ᱠᱚ, ᱵᱟᱵᱟ ᱦᱚᱲ ᱠᱚ ᱴᱷᱮᱱ ᱞᱩᱜᱽᱲᱤ ᱞᱟᱯᱚ ᱮᱢ ᱪᱟᱞ ᱠᱮᱜᱼᱟ ᱱᱚᱣᱟ ᱥᱚᱨᱦᱟᱭ ᱢᱟᱦᱟ ᱢᱟᱲᱟᱝ ᱨᱮ᱾ ᱱᱚᱣᱟ ᱪᱤᱱᱛᱟᱹ ᱵᱷᱟᱵᱽᱱᱟ ᱫᱚ ᱵᱚᱦᱚᱜ ᱨᱮ ᱚᱠᱟ ᱞᱮᱠᱟᱛᱮ ᱦᱮᱡ ᱮᱱᱟ? ᱦᱮᱸ, ᱟᱫᱚ ᱩᱱᱠᱩᱣᱟᱜ ᱜᱚᱡ ᱜᱩᱨ ᱩᱭᱦᱟᱹᱨ ᱠᱟᱛᱮᱫ ᱜᱮ ᱱᱚᱣᱟ ᱫᱚ ᱵᱷᱟᱵᱽᱱᱟ ᱦᱮᱡ ᱮᱱ ᱛᱤᱧᱟᱹ ᱡᱮ ᱤᱧ ᱦᱚᱸ ᱨᱮᱸᱜᱮᱡ ᱚᱲᱟᱜ ᱨᱮᱜᱤᱧ ᱡᱟᱱᱟᱢ ᱠᱟᱱ ᱛᱟᱵᱚᱱᱟ᱾ ᱟᱹᱰᱤ ᱨᱮᱸᱜᱮᱡ ᱚᱲᱟᱜ, ᱢᱤᱫ ᱵᱮᱲᱟ ᱡᱚᱢᱤᱧ ᱧᱟᱢᱮᱫ ᱠᱷᱟᱱ ᱟᱨ ᱢᱤᱫ ᱵᱮᱲᱟ ᱦᱚᱸ ᱵᱟᱝ᱾ ᱱᱚᱜᱼᱚ ᱱᱟ ᱡᱮ ᱵᱷᱟᱵᱽᱱᱟ ᱵᱚᱞᱚ ᱟᱹᱫᱤᱧᱟ, ᱟᱫᱚᱧ ᱢᱮᱱᱫᱟ ᱟᱹᱰᱤ ᱫᱤᱱᱟᱜ ᱠᱩᱠᱢᱩ ᱛᱮᱦᱮᱧᱤᱧ ᱥᱟᱹᱨᱤᱭᱮᱫ ᱛᱟᱵᱚᱱᱟ, ᱟᱨ ᱥᱟᱹᱨᱤᱜ ᱠᱟᱱ ᱜᱮᱭᱟ, ᱥᱟᱹᱨᱤ ᱠᱟᱱ ᱜᱮᱭᱟ᱾ ᱟᱫᱚ ᱵᱷᱟᱵᱽᱱᱟ ᱫᱚ ᱱᱚᱝᱠᱟ ᱜᱮ, ᱡᱮᱦᱮᱛᱩ ᱤᱧ ᱨᱮᱸᱜᱮᱡ ᱚᱲᱟᱜ ᱨᱮᱱ ᱜᱤᱫᱽᱨᱟᱹ ᱡᱟᱱᱟᱢ ᱞᱮᱱᱟ, ᱢᱟᱱᱮ ᱡᱚᱛᱚ ᱯᱟᱥᱟᱯᱟᱥᱤ ᱜᱟᱛᱮ, ᱟᱭᱳ ᱵᱟᱵᱟ, ᱩᱱᱠᱩᱣᱟᱜ ᱩᱭᱦᱟᱹᱨ ᱛᱮ ᱥᱮ ᱜᱚᱲᱚ ᱛᱤᱧ ᱦᱟᱨᱟᱣ ᱠᱟᱱᱟ᱾ ᱟᱨ ᱛᱮᱦᱮᱧ ᱫᱚ ᱤᱧ ᱨᱮᱸᱜᱮᱡ ᱚᱲᱟᱜ ᱨᱤᱧ ᱡᱚᱱᱢᱚ ᱟᱠᱟᱱ ᱦᱚᱛᱮᱡ ᱛᱮ ᱤᱧᱟᱹᱜ ᱵᱷᱟᱵᱽᱱᱟ ᱫᱚ ᱱᱚᱣᱟ ᱜᱮ, ᱥᱚᱦᱨᱟᱭ ᱢᱟᱲᱟᱝ ᱨᱮᱸᱜᱮᱡ ᱱᱟᱪᱟᱨ ᱦᱚᱲ ᱠᱚᱢᱵᱚᱞ ᱥᱮ ᱞᱩᱜᱽᱲᱤᱡ ᱥᱟᱹᱲᱤ ᱡᱟᱢᱟ ᱱᱚᱣᱟ ᱠᱚ ᱮᱢ ᱟᱠᱚ ᱠᱟᱹᱱᱟᱹᱧ, ᱡᱟᱛᱮ ᱨᱮᱸᱜᱮᱡ ᱦᱚᱲ ᱱᱚᱝᱠᱟ ᱜᱮ ᱵᱟᱪᱷᱟᱣ ᱠᱟᱱᱟ, ᱦᱟᱹᱴᱤᱧ ᱟᱠᱟᱱ ᱦᱚᱲ ᱠᱚᱜᱮ ᱡᱟᱹᱥᱛᱤ ᱫᱩᱧ ᱮᱢ ᱟᱠᱟᱫ ᱠᱚᱣᱟ, ᱟᱨ ᱮᱠᱫᱚᱢ ᱱᱟᱪᱟᱨ ᱠᱚ ᱩᱱᱠᱩ ᱜᱮ᱾ ᱱᱚᱣᱟ ᱥᱟᱶᱛᱮ ᱧᱮᱞ ᱮᱱᱟ ᱡᱮ ᱟᱵᱚ ᱯᱟᱛᱟ ᱮᱱᱮᱡ ᱦᱮᱯᱨᱟᱣ ᱞᱮᱠᱟ ᱦᱚᱸ ᱢᱤᱫᱴᱟᱝ ᱥᱟᱯᱲᱟᱣ, ᱛᱤᱱᱟᱹᱜ ᱜᱟᱱ ᱫᱚᱞ ᱠᱚ ᱦᱮᱡᱼᱟ? ᱱᱚᱣᱟ ᱫᱚ ᱟᱫᱚ ᱩᱱ ᱟᱨᱚ ᱩᱭᱦᱟᱹᱨ ᱟᱹᱫᱤᱧᱟ ᱡᱮ ᱱᱚᱣᱟ ᱢᱚᱛᱚ ᱫᱚ ᱵᱟᱝ, ᱛᱚᱵᱮ ᱟᱵᱚ ᱥᱟᱶᱛᱟ ᱨᱮᱭᱟᱜ ᱮᱱᱮᱡ ᱥᱮᱨᱮᱧ ᱵᱟᱧᱪᱟᱣ ᱞᱟᱹᱜᱤᱫ ᱦᱚᱸ ᱵᱚᱦᱚᱜ ᱨᱮᱫᱚ ᱵᱚᱞᱚ ᱟᱹᱫᱤᱧᱟ᱾ ᱚᱱᱟ ᱦᱚᱛᱮᱡ ᱛᱮ ᱯᱟᱛᱟ ᱮᱱᱮᱡ ᱟᱴᱴᱤ ᱫᱚᱞᱤᱧ ᱦᱟᱛᱟᱣ ᱟᱠᱟᱫ ᱠᱚᱣᱟ᱾ ᱢᱟᱴᱷ ᱦᱚᱯᱚᱱ ᱜᱮᱛᱤᱧᱟ, ᱟᱹᱰᱤ ᱫᱚᱞ ᱜᱮᱠᱚ ᱦᱮᱡ ᱞᱮᱱᱟ, ᱨᱩᱣᱟᱹᱲ ᱟᱠᱟᱫ ᱠᱚᱣᱟᱹᱧ᱾ ᱟᱫᱚᱧ ᱚᱱᱟ ᱦᱚᱸ, ᱚᱱᱟ ᱦᱚᱛᱮᱡ ᱛᱮ ᱞᱟᱠᱪᱟᱨ ᱵᱟᱧᱪᱟᱣ ᱦᱚᱛᱮᱡ ᱛᱮᱜᱮ ᱛᱮᱦᱮᱧ ᱯᱟᱛᱟ ᱮᱱᱮᱡ ᱫᱩᱧ ᱫᱚᱦᱚ ᱞᱮᱫᱟ᱾ ᱟᱨ ᱱᱚᱰᱮ ᱛᱤᱸᱜᱩ ᱟᱠᱟᱱᱟᱭ, ᱱᱩᱠᱤᱱ ᱫᱚ ᱚᱠᱚᱭ ᱠᱟᱱᱟ ᱠᱤᱱ ᱱᱩᱠᱤᱱ ᱫᱚ? ᱦᱮᱸ, ᱱᱩᱭ ᱫᱚ ᱤᱧ ᱨᱮᱱ ᱚᱲᱟᱜ ᱜᱚᱢᱠᱮ, ᱟᱨ ᱱᱩᱭ ᱫᱚ ᱦᱚᱯᱚᱱ ᱵᱤᱴᱤ, ᱱᱚᱰᱮ, ᱦᱮᱸ, ᱦᱚᱯᱚᱱ ᱵᱤᱴᱤ ᱛᱤᱧ᱾ ᱟᱪᱪᱷᱟ᱾ ᱟᱫᱚ ᱱᱩᱭ ᱫᱚ ᱟᱥᱟ ᱢᱩᱨᱢᱩ, ᱟᱪᱪᱷᱟ᱾ ᱦᱚᱯᱚᱱ ᱵᱤᱴᱤ ᱛᱤᱧ᱾ ᱟᱨ ᱱᱩᱭ ᱫᱚ ᱵᱟᱦᱟᱢᱩᱱᱤ ᱢᱩᱨᱢᱩ, ᱟᱪᱪᱷᱟ᱾ ᱟᱨ ᱤᱧ ᱫᱚ ᱯᱚᱫᱽᱫᱚᱞᱳᱪᱚᱱ ᱢᱩᱨᱢᱩ᱾ ᱟᱫᱚ ᱡᱟᱦᱟᱸ ᱦᱮᱰ ᱵᱤᱞ ᱨᱮ ᱚᱞ ᱟᱠᱟᱱᱟ ᱱᱚᱣᱟ ᱜᱮ, ᱟᱫᱚ ᱠᱟᱹᱴᱤᱡ ᱢᱟᱱᱮ ᱯᱚᱫᱽᱫᱚᱞᱳᱪᱚᱱ ᱢᱩᱨᱢᱩ, ᱵᱟᱦᱟᱢᱩᱱᱤ ᱢᱩᱨᱢᱩ, ᱞᱳᱪᱚᱱ ᱟᱨ ᱢᱩᱱᱤ ᱵᱟᱫ ᱠᱟᱛᱮ ᱧᱮᱞᱟᱵᱮᱱ ᱦᱮᱰᱵᱤᱞ ᱨᱮ ᱦᱮᱱᱟᱜᱼᱟ ᱯᱚᱫᱽᱫᱚ ᱵᱟᱦᱟ, ᱮᱱᱮᱡ ᱵᱟᱰᱚᱦᱤ ᱯᱚᱫᱽᱫᱚ ᱵᱟᱦᱟ᱾ ᱟᱫᱚ ᱟᱹᱞᱤᱧ ᱦᱟᱲᱟᱢ ᱵᱩᱲᱦᱤ ᱫᱚ ᱠᱟᱱ ᱜᱮᱭᱟᱞᱤᱧ ᱱᱤᱛᱚᱜ, ᱟᱨ 2-3 ᱥᱮᱨᱢᱟ ᱪᱟᱹᱠᱨᱤ ᱦᱮᱱᱟᱜᱼᱟ᱾ ᱟᱫᱚ ᱮᱱᱮᱡ ᱥᱮᱨᱮᱧ ᱛᱮᱦᱚᱸ ᱞᱤᱧ ᱤᱭᱟᱹ ᱜᱮᱭᱟ, ᱯᱟᱹᱨᱩᱠᱷᱤᱭᱟᱹ ᱜᱮᱭᱟ᱾ ᱥᱟᱶᱛᱟ ᱥᱚᱢᱟᱡᱽ ᱨᱮ ᱱᱚᱝᱠᱟᱱ ᱟᱢ ᱞᱮᱠᱟᱱ ᱦᱚᱲ ᱡᱩᱫᱤ ᱛᱮᱦᱮᱧ ᱠᱚ ᱞᱟᱦᱟ ᱦᱤᱡᱩᱜᱼᱟ, ᱟᱵᱚᱱᱟᱜ ᱥᱟᱶᱛᱟ ᱥᱚᱢᱟᱡᱽ ᱨᱮ ᱱᱚᱜᱼᱚᱭ ᱢᱟᱱᱮ ᱥᱚᱝᱥᱠᱨᱤᱛᱤ ᱫᱚᱦᱚ, ᱢᱮᱱᱫᱚ ᱠᱨᱤᱥᱴᱤ ᱠᱟᱞᱪᱟᱨ ᱵᱟᱧᱪᱟᱣ ᱫᱚᱦᱚ, ᱥᱟᱶᱛᱮ ᱨᱮᱸᱜᱮᱡ ᱚᱨᱮᱡ ᱠᱚ ᱱᱚᱝᱠᱟᱱ ᱥᱚᱨᱦᱟᱭ ᱪᱟᱸᱫᱳ ᱢᱟᱲᱟᱝ ᱨᱮ ᱩᱱᱠᱩ ᱞᱩᱜᱽᱲᱤ ᱞᱟᱯᱚ ᱮᱢ ᱠᱟᱛᱮ ᱥᱟᱨᱦᱟᱣ, ᱱᱚᱜᱼᱚ ᱱᱚᱝᱠᱟ ᱜᱮ ᱡᱩᱫᱤ ᱥᱟᱶᱛᱟ ᱥᱚᱢᱟᱡᱽ ᱨᱮ ᱟᱵᱚᱨᱮᱱ ᱦᱚᱲ ᱠᱚ ᱞᱟᱦᱟ ᱦᱤᱡᱩᱜᱼᱟ ᱟᱨ ᱡᱟᱦᱟᱸᱭ ᱟᱹᱣᱨᱤ ᱠᱚ ᱞᱟᱦᱟᱜᱼᱟ, ᱩᱱᱠᱩ ᱠᱚ ᱞᱟᱹᱜᱤᱫ ᱚᱠᱟ ᱢᱮᱥᱮᱡᱽ ᱮᱢ ᱮᱢᱚᱜᱼᱟ ᱥᱟᱶᱛᱟ ᱥᱚᱢᱟᱡᱽ ᱞᱟᱹᱜᱤᱫ ᱛᱮ? ᱦᱮᱸ, ᱚᱱᱠᱟ ᱜᱮ᱾ ᱟᱫᱚ ᱚᱱᱟᱜᱤᱧ ᱩᱭᱦᱟᱹᱨ ᱮᱫᱟ ᱥᱮᱧ ᱟᱨᱫᱟᱥ ᱤᱧ ᱫᱚᱦᱚᱭᱮᱫᱟ, ᱟᱵᱚᱨᱮᱱ ᱡᱟᱦᱟᱸᱭ ᱠᱚ ᱮᱱᱛᱮᱫ ᱛᱟᱵᱚᱲ ᱛᱟᱵᱚᱲ ᱡᱟᱦᱟᱸᱭ ᱠᱚ ᱚᱯᱷᱤᱥᱟᱨ ᱠᱚ ᱵᱮᱱᱟᱣ ᱟᱠᱟᱱ ᱛᱟᱵᱚᱱᱟ, ᱩᱱᱠᱩ ᱠᱚᱣᱟᱜ ᱢᱮᱥᱮᱡᱽ ᱫᱚ ᱱᱚᱣᱟᱜᱤᱧ ᱮᱢᱟ ᱠᱚ ᱠᱟᱱᱟ, ᱟᱵᱚᱨᱮᱱ ᱨᱮᱸᱜᱮᱡ ᱱᱟᱪᱟᱨ ᱥᱮ ᱡᱟᱦᱟᱸᱭ ᱯᱟᱹᱴᱷᱩᱣᱟᱹ ᱠᱚᱦᱚᱸ ᱢᱤᱫ ᱵᱟᱨ ᱵᱳᱭ ᱠᱤᱨᱤᱧ ᱠᱟᱛᱮᱫ, ᱱᱚᱣᱟ ᱦᱚᱸ ᱤᱧ ᱤᱧᱟᱹᱜ ᱜᱤᱧ ᱞᱟᱹᱭᱫᱟ, ᱤᱧ ᱫᱚ ᱱᱚᱝᱠᱟ ᱢᱤᱫᱴᱟᱝ ᱤᱭᱟᱹ ᱠᱟᱹᱱᱟᱹᱧ, ᱨᱮᱸᱜᱮᱡ ᱚᱲᱟᱜ ᱨᱮᱱ ᱜᱤᱫᱽᱨᱟᱹ᱾ ᱟᱫᱚ ᱨᱮᱸᱜᱮᱡ ᱚᱲᱟᱜ ᱨᱮᱱ ᱡᱟᱦᱟᱸ ᱯᱟᱹᱴᱷᱩᱣᱟᱹ ᱦᱮᱱᱟᱜ ᱠᱚᱣᱟ, ᱩᱱᱠᱩ ᱦᱚᱸ ᱵᱳᱭ ᱮᱢ ᱠᱟᱛᱮ ᱤᱧ ᱥᱟᱨᱦᱟᱣ ᱠᱚᱣᱟ᱾ ᱚᱠᱚᱭ ᱜᱤᱫᱽᱨᱟᱹ ᱫᱚ ᱵᱟᱝ ᱮ ᱯᱟᱲᱦᱟᱣ ᱫᱟᱲᱮᱭᱟᱜ ᱠᱟᱱᱟ, ᱟᱫᱚ ᱠᱚ ᱢᱤᱛᱟᱹᱧᱟ, "ᱮ ᱦᱚᱯᱚᱱ ᱵᱟ ᱥᱮ ᱮ ᱢᱟᱨᱟᱝ ᱵᱟ, ᱵᱳᱭ ᱵᱟᱹᱧ ᱠᱤᱨᱤᱧ ᱫᱟᱲᱮᱭᱟᱜ ᱠᱟᱱᱟ, ᱮ ᱢᱟᱹᱭ ᱛᱤᱱᱟᱹᱜ ᱫᱟᱢᱟ?" ᱟᱫᱚᱭ ᱢᱮᱱᱫᱟ, "300 ᱴᱟᱠᱟ, ᱱᱟᱜᱼᱟᱭ ᱤᱫᱤ ᱢᱮ 500 ᱴᱟᱠᱟ᱾" ᱱᱚᱝᱠᱟ ᱠᱟᱛᱮᱫ ᱜᱮ ᱩᱱᱤᱭᱟᱜ ᱜᱚᱞᱯᱚ, ᱩᱱᱤ ᱢᱟᱹᱭ ᱜᱤᱫᱟᱹᱨ ᱛᱮᱦᱮᱧ WBCS ᱮ ᱯᱟᱥ ᱟᱠᱟᱫᱟ, ᱱᱮᱥ ᱜᱮ 2022 ᱨᱮᱜᱮ, ᱡᱟᱱᱩᱣᱟᱨᱤ ᱴᱟᱭᱤᱢ, ᱰᱮᱴ ᱫᱚ ᱵᱟᱹᱧ ᱞᱟᱹᱭ ᱫᱟᱲᱮᱭᱟᱜ ᱠᱟᱱᱟ᱾ ᱤᱧᱟᱹᱜ ᱩᱭᱦᱟᱹᱨ ᱛᱮ ᱟᱡ ᱵᱟᱵᱟ ᱫᱚ ᱠᱟᱹᱴᱤᱡ ᱮ, ᱢᱟᱱᱮ, ᱵᱟᱭ ᱧᱮᱞ ᱠᱚᱣᱟ᱾ ᱫᱟᱠᱟ ᱩᱛᱩ ᱦᱚᱸ ᱤᱧ ᱨᱮᱱ ᱚᱲᱟᱜ ᱜᱚᱢᱠᱮ, ᱢᱟᱱᱮ, ᱤᱥᱤᱱ ᱫᱟᱠᱟ ᱦᱚᱸ ᱞᱮ ᱩᱱᱠᱩ ᱞᱮ ᱮᱢ ᱠᱟᱫ ᱠᱚᱣᱟ᱾ ᱩᱱᱤ ᱜᱤᱫᱽᱨᱟᱹ ᱜᱮ ᱛᱮᱦᱮᱧ WBCS ᱮ ᱯᱟᱥ ᱟᱠᱟᱫ ᱛᱟᱵᱚᱱᱟ᱾ ᱱᱟᱢᱠᱷᱟᱱᱟ ᱵᱞᱚᱠ ᱨᱮ ᱤᱱᱰᱟᱥᱴᱨᱤᱭᱟᱞ ᱰᱮᱵᱷᱞᱚᱯᱢᱮᱱᱴ ᱚᱯᱷᱤᱥᱟᱨ ᱞᱮᱠᱟᱛᱮᱭ ᱵᱚᱦᱟᱞ ᱟᱠᱟᱱᱟ᱾ ᱯᱚᱨᱮᱨ ᱫᱤᱱ ᱪᱷᱩᱴᱤ ᱧᱟᱢ ᱠᱮᱫᱟ, ᱵᱟᱨᱭᱟ ᱞᱟᱹᱰᱩ ᱯᱮᱠᱮᱴ ᱦᱚᱸ ᱚᱲᱟᱜ ᱮ ᱥᱮᱴᱮᱨ ᱟᱹᱫᱤᱧᱟ᱾ ᱟᱨ ᱩᱱᱤ ᱨᱮᱱ ᱵᱚᱠᱚᱛ ᱠᱩᱲᱤ ᱦᱚᱸ ᱩᱱᱤ ᱥᱟᱶ ᱛᱮᱜᱮ ᱯᱷᱟᱥᱴ ᱤᱭᱟᱨ ᱨᱮ ᱵᱷᱚᱨᱛᱤ ᱠᱟᱱᱟ ᱥᱟᱜᱚᱨ ᱫᱚᱛᱛᱚ ᱢᱮᱰᱤᱠᱮᱞ ᱠᱚᱞᱮᱡᱽ ᱨᱮ᱾ ᱚᱱᱟ ᱫᱚ ᱤᱧ ᱫᱚ ᱵᱟᱹᱧ ᱢᱮᱱᱟ, ᱜᱚᱲᱚᱧ ᱮᱢ ᱟᱹᱵᱤᱱ ᱨᱮᱱ ᱢᱮᱰᱟᱢ ᱟᱹᱵᱤᱱ ᱥᱟᱶ ᱢᱮᱱᱟᱭᱟ᱾ ᱢᱮᱰᱟᱢ, ᱟᱢ ᱫᱚ ᱪᱮᱫ ᱮᱢ ᱞᱟᱹᱭᱟ, ᱱᱚᱜᱼᱚᱭ ᱡᱮ ᱱᱩᱭ ᱫᱟᱫᱟ ᱦᱚᱲ ᱱᱚᱝᱠᱟᱭ ᱠᱟᱹᱢᱤ ᱠᱟᱱ ᱫᱚ, ᱱᱚᱣᱟ ᱨᱮᱫᱚ ᱟᱢᱟᱜ ᱜᱚᱲᱚ ᱥᱚᱯᱚᱦᱚᱫ ᱛᱤᱱᱟᱹᱜ ᱢᱮᱱᱟᱜᱼᱟ? ᱤᱧᱟᱹᱜ ᱜᱚᱲᱚ ᱥᱚᱯᱚᱦᱚᱫ ᱫᱚ ᱱᱤᱭᱟᱹ ᱫᱚ, ᱱᱤᱭᱟᱹ ᱜᱮ ᱠᱩᱞᱤ ᱠᱤᱫᱤᱧᱟ, ᱱᱚᱝᱠᱟ ᱠᱚᱨᱟᱣ ᱢᱮᱱ ᱦᱩᱭᱩᱜ ᱠᱟᱱᱟ, ᱠᱚᱨᱟᱣ ᱞᱮᱠᱷᱟᱡ ᱪᱮᱫ ᱦᱩᱭᱩᱜᱼᱟ? ᱤᱧ ᱩᱭᱦᱟᱹᱨ ᱵᱷᱟᱵᱽᱱᱟ ᱠᱮᱫᱟ, ᱱᱚᱣᱟ ᱠᱚᱫᱚ ᱱᱚᱝᱠᱟ ᱠᱚᱨᱟᱣ ᱞᱮᱠᱷᱟᱡ ᱟᱹᱰᱤ ᱜᱟᱱ ᱴᱟᱠᱟ ᱨᱮᱱᱟᱜ ᱫᱚᱨᱠᱟᱨ, ᱟᱹᱰᱤ ᱜᱟᱱ ᱜᱚᱲᱚ ᱦᱚᱲ ᱨᱮᱱᱟᱜ ᱫᱚᱨᱠᱟᱨ᱾ ᱱᱚᱣᱟ ᱠᱚ ᱡᱩᱫᱤ ᱥᱚᱢᱵᱷᱚᱵᱚᱜᱼᱟ, ᱛᱟᱦᱞᱮ ᱱᱤᱭᱟᱹ ᱜᱮᱢ ᱠᱚᱨᱟᱣᱟ, ᱠᱚᱨᱟᱣ ᱫᱟᱲᱮᱭᱟᱜ ᱠᱷᱟᱡ ᱫᱚ ᱟᱨᱚ ᱜᱮ ᱟᱹᱰᱤ ᱵᱷᱟᱹᱜᱤᱭᱟ᱾ ᱱᱚᱜᱼᱚᱭ ᱡᱮ ᱥᱚᱢᱟᱡᱽ ᱨᱮ ᱵᱚᱭᱚᱥ ᱟᱠᱟᱱ ᱦᱚᱲ ᱠᱚ, ᱜᱚᱡ ᱛᱟᱨᱟ ᱟᱠᱟᱱ ᱦᱚᱲ ᱠᱚ, ᱢᱮᱱᱫᱚ ᱵᱤᱡᱚᱲ ᱟᱠᱟᱱ ᱦᱚᱲ ᱠᱚ ᱞᱟᱹᱜᱤᱫ ᱮ ᱠᱟᱹᱢᱤ ᱠᱟᱱ ᱫᱚ, ᱱᱚᱣᱟ ᱠᱟᱹᱢᱤ ᱨᱮ ᱟᱢᱟᱜ ᱢᱚᱱᱮ ᱠᱷᱚᱱ, ᱡᱤᱣᱤ ᱠᱷᱚᱱ ᱩᱱᱤ ᱨᱮ ᱛᱤᱱᱟᱹᱜ ᱜᱚᱲᱚ ᱢᱮᱱᱟᱜᱼᱟ? ᱢᱚᱴᱟᱢᱩᱴᱤ ᱵᱷᱟᱹᱜᱤ ᱜᱮ ᱜᱚᱲᱚ ᱢᱮᱱᱟᱜᱼᱟ᱾ ᱩᱱᱠᱩ ᱠᱚᱫᱚ ᱢᱟᱱᱮ ᱡᱚᱲ ᱵᱟᱹᱱᱩᱭ ᱠᱷᱟᱹᱛᱤᱨ ᱩᱱᱤ ᱫᱚ ᱡᱚᱛᱚ ᱥᱚᱢᱚᱭ ᱵᱟᱭ ᱫᱟᱲᱮᱭᱟᱜᱼᱟ᱾ ᱟᱹᱰᱤ ᱠᱤᱪᱷᱩ ᱟᱨ ᱛᱤ ᱛᱮ ᱤᱭᱟᱹᱜᱼᱟ, ᱟᱡ ᱞᱟᱹᱜᱤᱫ ᱫᱚ ᱵᱟᱝ ᱦᱩᱭᱩᱜᱼᱟ, ᱜᱤᱫᱟᱹᱨ ᱯᱤᱫᱟᱹᱨ ᱞᱟᱹᱜᱤᱫ ᱠᱳᱱᱳ ᱨᱚᱠᱚᱢ ᱯᱮ ᱠᱚᱨᱟᱣᱟ, ᱜᱟᱛᱮ ᱞᱟᱹᱜᱤᱫ ᱟᱡ ᱞᱟᱹᱜᱤᱫ ᱠᱟᱹᱴᱤᱡ ᱮᱢᱟᱭ ᱠᱷᱟᱡ ᱱᱤᱭᱟᱹ ᱥᱚᱨᱦᱟᱭ ᱞᱮᱠᱟᱱ ᱯᱚᱨᱚᱵᱽ ᱠᱚᱨᱮ ᱢᱚᱡᱽ ᱛᱮ ᱠᱟᱹᱴᱤᱡ ᱮ ᱵᱟᱸᱫᱮᱜᱼᱟ, ᱦᱚᱲ ᱥᱟᱶ ᱦᱚᱸ ᱢᱚᱡᱽ ᱮ ᱵᱩᱡᱷᱟᱹᱣᱟ᱾ ᱯᱚᱫᱽᱫᱚᱞᱳᱪᱚᱱ ᱢᱩᱨᱢᱩ ᱜᱚᱢᱠᱮ, ᱟᱵᱚ ᱥᱟᱶᱛᱟ ᱞᱟᱹᱜᱤᱫ ᱛᱮ, ᱥᱚᱢᱟᱡᱽ ᱞᱟᱹᱜᱤᱫ ᱛᱮ, ᱨᱮᱸᱜᱮᱡ ᱚᱨᱮᱡ ᱞᱟᱹᱜᱤᱫ ᱛᱮ, ᱢᱮᱱᱫᱚ ᱱᱤᱛᱚᱜ ᱞᱟᱹᱭ ᱠᱮᱜᱼᱟ, ᱱᱩᱭ ᱠᱷᱟᱹᱛᱤᱨ ᱜᱮ ᱢᱤᱫᱴᱟᱝ ᱵᱤᱴᱤ ᱵᱮᱴᱟ ᱱᱚᱝᱠᱟ ᱠᱚ ᱯᱟᱲᱦᱟᱜ ᱠᱟᱱᱟ, ᱚᱞᱚᱜ ᱠᱟᱱᱟ ᱠᱚ, ᱡᱟᱦᱟᱸᱭ ᱫᱚ ᱟᱹᱰᱤ ᱠᱚ ᱛᱤᱸᱜᱩ ᱠᱮᱴᱮᱡᱚᱜ ᱠᱟᱱᱟ᱾ ᱟᱫᱚ ᱚᱱᱟ ᱠᱷᱟᱹᱛᱤᱨ ᱜᱮ ᱟᱹᱰᱤ ᱥᱟᱨᱦᱟᱣ ᱪᱟᱞ ᱦᱩᱭᱩᱜ ᱠᱟᱱᱟ ᱥᱟᱱᱛᱟᱞᱤ ᱱᱤᱭᱩᱡᱽ ᱪᱮᱱᱮᱞ ᱯᱟᱦᱴᱟ ᱥᱮᱫ ᱠᱷᱚᱱ᱾ ᱯᱚᱫᱽᱫᱚᱞᱳᱪᱚᱱ ᱵᱟᱹᱵᱩ, ᱢᱩᱪᱟᱹᱫ ᱨᱮ ᱦᱩᱰᱤᱧ ᱢᱟᱪᱷᱟᱛᱮ ᱫᱤᱥᱚᱢ ᱦᱚᱲ ᱠᱚ ᱦᱮᱡ ᱡᱟᱣᱨᱟ ᱟᱠᱟᱱᱟ᱾ ᱛᱮᱦᱮᱧ ᱰᱚᱜᱚᱨᱢᱩᱱᱤ ᱞᱮᱠᱟᱱ ᱢᱤᱫ ᱥᱤᱝᱜᱟᱨ ᱦᱚᱸᱵᱤᱱ ᱟᱹᱜᱩ ᱠᱟᱫᱮᱭᱟ ᱫᱤᱥᱚᱢ ᱦᱚᱲ ᱥᱟᱶ ᱨᱟᱹᱥᱠᱟᱹ ᱦᱚᱪᱚ ᱠᱚ ᱞᱟᱹᱜᱤᱫ ᱛᱮ᱾ ᱢᱩᱪᱟᱹᱫ ᱨᱮ ᱵᱟᱨ ᱯᱮ ᱠᱟᱛᱷᱟ ᱞᱟᱹᱭ ᱵᱤᱱ, ᱟᱹᱵᱤᱱᱟᱜ ᱡᱤᱵᱚᱱᱤ ᱨᱮ ᱱᱟᱥᱮᱱᱟᱜ ᱵᱟᱨ ᱯᱮ ᱢᱤᱱᱤᱴ ᱛᱟᱞᱟᱛᱮ ᱪᱮᱫ ᱢᱮᱥᱮᱡᱽ ᱮᱢ ᱥᱟᱱᱟᱭᱮᱫ ᱵᱤᱱᱟ ᱯᱩᱨᱟᱹ ᱥᱟᱱᱛᱟᱲ ᱥᱚᱢᱟᱡᱽ ᱨᱮ ᱡᱟᱦᱟᱸᱭ ᱠᱚ ᱪᱟᱹᱠᱨᱤ ᱵᱟᱹᱠᱨᱤ ᱠᱟᱱᱟ, ᱡᱟᱦᱟᱸᱭ ᱠᱚ ᱠᱤᱥᱟᱹᱬ ᱧᱚᱜ ᱟᱠᱟᱱᱟ ᱴᱟᱠᱟ ᱯᱚᱭᱥᱟ ᱛᱮ, ᱨᱮᱸᱜᱮᱡ ᱚᱨᱮᱡ ᱞᱟᱹᱜᱤᱫ ᱚᱠᱟ ᱞᱮᱠᱟ ᱠᱚ ᱠᱟᱹᱢᱤᱭᱟ? ᱚᱱᱟᱜᱮ, ᱱᱚᱣᱟᱜᱮ ᱤᱧᱟᱹᱜ ᱫᱚ ᱛᱮᱞᱟ ᱫᱚ, ᱤᱧᱤᱧ ᱯᱳᱭᱞᱳ ᱵᱟᱱᱫᱳᱣᱟᱱ ᱵᱞᱚᱠ ᱥᱮ ᱛᱷᱟᱱᱟ, ᱵᱳᱨᱳ ᱵᱞᱚᱠ, ᱢᱟᱱᱵᱟᱡᱟᱨ 2, ᱢᱟᱱᱵᱟᱡᱟᱨ 1᱾ ᱛᱮᱦᱮᱧ ᱢᱚᱱᱮ ᱦᱚᱭ ᱱᱚᱝᱠᱟᱱ ᱟᱹᱰᱤ ᱜᱟᱛᱮ ᱠᱚᱠᱚ ᱢᱤᱛᱟᱹᱧ ᱠᱟᱱᱟ, ᱱᱚᱝᱠᱟᱱ ᱢᱤᱫᱴᱟᱝ ᱚᱱᱩᱥᱴᱷᱟᱱᱮᱢ ᱠᱚᱨᱟᱣ ᱮᱫᱟ ᱮᱠᱚᱠ ᱵᱷᱟᱵᱽᱛᱮ, ᱛᱮᱦᱮᱧ ᱟᱹᱰᱤ ᱩᱛᱟᱹᱨ ᱯᱚᱭᱥᱟ ᱠᱷᱚᱨᱚᱪᱚᱜᱼᱟ᱾ ᱟᱫᱚᱧ ᱢᱮᱱᱫᱟ, ᱦᱟᱺᱰᱤ ᱯᱟᱹᱣᱨᱟᱹ ᱵᱟᱹᱧ ᱧᱩᱭᱟ, ᱠᱟᱹᱴᱤᱡ ᱠᱟᱹᱴᱤᱡ ᱛᱤᱧ ᱫᱚᱦᱚ ᱟᱠᱟᱫᱟ, ᱚᱱᱟ ᱨᱮᱭᱟᱜ ᱜᱮ ᱛᱮᱦᱮᱧ ᱫᱚ ᱚᱨᱥᱚᱝ ᱛᱤᱧ᱾ ᱛᱮᱦᱮᱧ ᱢᱚᱴᱟᱢᱩᱴᱤ ᱵᱟᱨᱭᱟ ᱞᱮᱠᱟ ᱤᱧᱟᱹᱜ ᱠᱷᱚᱨᱚᱪ ᱟᱠᱟᱱ ᱛᱤᱧᱟᱹ᱾ ᱵᱟᱨᱭᱟ ᱢᱟᱱᱮ ᱛᱤᱱᱟᱹᱜ? 2 ᱞᱟᱠᱷ ᱜᱟᱱ? ᱦᱮᱸ, 2 ᱞᱟᱠᱷ ᱨᱮ ᱪᱮᱛᱟᱱ ᱨᱮᱜᱮ ᱠᱷᱚᱨᱚᱪᱚᱜ ᱠᱟᱱ ᱛᱤᱧᱟᱹ᱾ ᱟᱫᱚ ᱚᱱᱟ ᱫᱚ ᱪᱮᱫ ᱦᱚᱸ ᱵᱟᱹᱧ ᱢᱮᱱᱫᱟ, ᱨᱮᱸᱜᱮᱡ ᱦᱚᱲᱤᱧ ᱫᱟᱱ ᱫᱟᱲᱮ ᱟᱠᱟᱫ ᱠᱚᱣᱟ, ᱨᱟᱹᱥᱠᱟᱹ ᱟᱨᱦᱚᱸ ᱵᱟᱹᱲᱛᱤᱭᱮᱱ ᱛᱤᱧᱟᱹ᱾ ᱟᱨᱦᱚᱸᱧ ᱩᱭᱦᱟᱹᱨᱟ ᱱᱚᱣᱟ ᱥᱟᱱᱛᱟᱲ ᱥᱚᱢᱟᱡᱽ ᱨᱮᱱ ᱱᱟᱪᱟᱨ ᱟᱠᱟᱱ ᱜᱤᱫᱽᱨᱟᱹ ᱠᱚ, ᱢᱮᱫᱷᱟᱵᱤ, ᱱᱩᱠᱩ ᱡᱩᱫᱤ ᱤᱧ ᱴᱷᱮᱱ ᱠᱚ ᱦᱤᱡᱩᱜᱼᱟ, ᱡᱮᱴᱷᱩ, ᱤᱧ ᱫᱚ ᱱᱤᱛᱚᱜ ᱫᱚᱧ ᱡᱮᱴᱷᱩ ᱟᱠᱟᱱᱟ, ᱵᱟᱨᱭᱟ ᱵᱳᱭ ᱜᱮ ᱵᱟᱹᱧ ᱠᱤᱨᱤᱧ ᱫᱟᱲᱮᱭᱟᱜ ᱠᱟᱱᱟ ᱥᱮ ᱡᱟᱦᱟᱱᱟᱜ, ᱱᱚᱣᱟ ᱦᱚᱸ ᱢᱟᱱᱮ ᱱᱤᱛᱚᱜ ᱦᱚᱸᱧ ᱞᱟᱹᱭᱫᱟ, ᱤᱧ ᱴᱷᱮᱱ ᱠᱚ ᱥᱮᱴᱮᱨ ᱞᱮᱱᱠᱷᱟᱱ ᱮᱠᱷᱮᱱ ᱛᱤ ᱫᱚ ᱵᱟᱹᱧ ᱨᱩᱣᱟᱹᱲ ᱠᱚᱣᱟ᱾ ᱯᱚᱫᱽᱫᱚᱞᱳᱪᱚᱱ ᱢᱩᱨᱢᱩ ᱜᱚᱢᱠᱮ, ᱟᱹᱵᱤᱱ ᱟᱹᱰᱤ ᱟᱹᱰᱤ ᱥᱟᱨᱦᱟᱣ ᱥᱟᱱᱛᱟᱞᱤ ᱱᱤᱭᱩᱡᱽ ᱪᱮᱱᱮᱞ ᱯᱟᱦᱴᱟ ᱥᱮᱫ ᱠᱷᱚᱱ᱾ ᱥᱟᱱᱛᱟᱞᱤ ᱱᱤᱭᱩᱡᱽ ᱪᱮᱱᱮᱞ ᱡᱟᱦᱟᱸᱭ ᱯᱮ ᱧᱮᱞᱮᱫ ᱛᱟᱵᱚᱱᱟ, ᱡᱟᱦᱟᱸᱭ ᱯᱮ ᱟᱸᱡᱚᱢᱮᱫ ᱛᱟᱵᱚᱱᱟ, ᱫᱤᱥᱚᱢ ᱨᱮ, ᱫᱩᱱᱤᱭᱟᱹ ᱨᱮ, ᱟᱵᱚ ᱠᱷᱮᱨᱣᱟᱞ ᱥᱟᱶᱛᱟ ᱥᱚᱢᱟᱡᱽ ᱨᱮᱦᱚᱸ ᱱᱚᱝᱠᱟᱱ ᱟᱵᱚᱨᱮᱱ ᱜᱟᱹᱠᱷᱩᱲᱟᱱ ᱠᱚ ᱢᱮᱱᱟᱜ ᱠᱚᱣᱟ, ᱱᱚᱝᱠᱟᱱ ᱩᱯᱠᱟᱹᱨᱟᱱ ᱠᱚ ᱦᱚᱲ ᱠᱚ ᱢᱮᱱᱟᱜ ᱠᱚᱣᱟ, ᱡᱟᱦᱟᱸᱭ ᱫᱚ ᱟᱵᱚᱨᱮᱱ ᱵᱟᱹᱵᱩ ᱢᱟᱹᱭ ᱛᱟᱠᱚ ᱞᱟᱹᱜᱤᱫ ᱥᱟᱶᱛᱟ ᱥᱚᱢᱟᱡᱽ ᱨᱮ ᱠᱨᱤᱥᱴᱤ ᱠᱟᱞᱪᱟᱨ ᱵᱟᱧᱪᱟᱣ ᱞᱟᱹᱜᱤᱫ, ᱚᱞᱚᱜ ᱯᱟᱲᱦᱟᱣ ᱨᱮ ᱜᱚᱲᱚ ᱥᱚᱯᱚᱦᱚᱫ ᱞᱟᱹᱜᱤᱫ ᱛᱮ ᱢᱮᱱᱟᱜ ᱠᱚᱣᱟ᱾ ᱚᱱᱠᱟᱜᱮ ᱢᱤᱫ ᱯᱟᱭᱳᱱᱤᱭᱟᱨ, ᱢᱤᱫ ᱟᱹᱜᱩᱣᱟᱹᱱ, ᱢᱤᱫ ᱜᱟᱹᱲᱩᱣᱟᱹᱱ ᱢᱟᱱᱚᱛᱟᱱ ᱯᱚᱫᱽᱫᱚᱞᱳᱪᱚᱱ ᱢᱩᱨᱢᱩ ᱥᱟᱝ ᱞᱮ ᱧᱟᱯᱟᱢ ᱮᱱᱟ᱾ ᱥᱟᱱᱛᱟᱞᱤ ᱱᱤᱭᱩᱡᱽ ᱪᱮᱱᱮᱞ ᱯᱟᱦᱴᱟ ᱱᱚᱣᱟ ᱧᱟᱯᱟᱢ ᱠᱷᱟᱹᱛᱤᱨ ᱟᱹᱰᱤ ᱫᱷᱚᱱᱱᱚ, ᱢᱮᱱᱫᱚ ᱟᱹᱰᱤ ᱜᱚᱨᱚᱵ ᱟᱹᱭᱠᱟᱹᱣᱮᱫᱼᱟ᱾ ᱯᱚᱫᱽᱫᱚᱞᱳᱪᱚᱱ ᱵᱟᱹᱵᱩ, ᱢᱟ ᱮᱱᱠᱷᱟᱱ ᱟᱹᱰᱤ ᱟᱭᱢᱟ ᱥᱟᱨᱦᱟᱣ ᱱᱚᱣᱟ ᱦᱩᱰᱤᱧ ᱢᱟᱪᱷᱟ ᱥᱚᱢᱚᱭ ᱮᱢ ᱠᱷᱟᱹᱛᱤᱨ᱾ ᱟᱨ ᱤᱧᱟᱹᱜ ᱦᱚᱸ ᱱᱚᱣᱟ ᱜᱮ ᱱᱤᱭᱩᱡᱽ ᱥᱟᱱᱛᱟᱞᱤ ᱡᱟᱦᱟᱸᱭ ᱠᱚ ᱤᱧ ᱠᱚ ᱠᱟᱛᱷᱟ ᱠᱚ ᱨᱚᱯᱚᱲ ᱮᱱᱟ, ᱩᱱᱠᱩ ᱦᱚᱸ ᱤᱧᱟᱹᱜ ᱯᱚᱠᱠᱷᱚ ᱠᱷᱚᱱ ᱟᱹᱰᱤᱧ ᱥᱟᱨᱦᱟᱣ ᱠᱮᱫ ᱠᱚᱣᱟ᱾ ᱵᱟᱝ ᱤᱧᱟᱹᱜ ᱨᱚᱲ ᱠᱚ ᱡᱟᱛᱮ ᱠᱚ ᱫᱤᱥᱚᱢ ᱛᱟᱞᱟ ᱨᱮᱠᱚ ᱯᱟᱥᱱᱟᱣ, ᱱᱚᱣᱟ ᱜᱮ ᱟᱥᱤᱧ ᱫᱚᱦᱚᱭᱮᱫᱟ᱾ ᱢᱟ ᱮᱱᱠᱷᱟᱱ ᱡᱚᱦᱟᱨ᱾ ᱡᱚᱦᱟᱨ᱾